ᱠᱟᱹᱦᱱᱤ ᱨᱮᱱᱟᱜ ᱧᱩᱛᱩᱢ ᱤᱧ ᱫᱩᱧ ᱩᱰᱩᱠ ᱪᱟᱞᱟᱜ ᱠᱟᱱᱟ᱾ ᱚᱞ ᱟᱠᱟᱫᱟᱭ ᱚᱱᱚᱱᱛᱚ ᱠᱩᱢᱟᱨ ᱥᱚᱨᱮᱱ᱾ ᱥᱮᱛᱟᱜ ᱯᱟᱭᱟᱨ ᱨᱮ ᱡᱟᱶᱟᱭ ᱜᱚᱢᱠᱮ ᱥᱟᱭᱠᱮᱞ ᱴᱷᱮᱞᱟᱣ ᱠᱟᱛᱮ ᱵᱟᱠᱳᱞ ᱥᱮᱫ ᱵᱚᱞᱚ ᱦᱤᱡᱩᱜ ᱠᱟᱱ ᱧᱮᱞ ᱠᱟᱛᱮ ᱨᱟᱭᱢᱩᱱᱤ ᱫᱷᱚᱠ ᱜᱚᱫ ᱮᱱᱟ᱾ ᱢᱚᱱᱮᱨᱮ ᱠᱩᱠᱞᱤ ᱦᱮᱡ ᱜᱚᱫ ᱮᱱᱟ, ᱥᱮᱛᱟᱜ ᱨᱮ ᱦᱮᱡ ᱮᱱᱟ, ᱡᱟᱦᱟᱱᱟᱜ ᱵᱟᱹᱲᱤᱡ ᱠᱷᱚᱵᱚᱨᱮ ᱟᱹᱜᱩ ᱟᱠᱟᱫᱟ ᱥᱮ ᱪᱮᱫ? ᱨᱟᱭᱢᱩᱱᱤ ᱨᱟᱪᱟᱭ ᱡᱚᱡᱚᱜ ᱠᱟᱱ ᱛᱟᱦᱮᱸᱫ᱾ ᱟᱹᱴᱩᱯᱟᱹᱴᱩ ᱡᱚᱱᱚᱜ ᱮ ᱜᱤᱰᱤ ᱠᱮᱫ ᱛᱮ ᱯᱟᱨᱠᱚᱢ ᱵᱮᱞ ᱠᱟᱛᱮ ᱡᱟᱶᱟᱭ ᱜᱚᱢᱠᱮ ᱫᱩᱲᱩᱵ ᱮ ᱢᱮᱛᱟ ᱫᱮᱭᱟ᱾ ᱟᱡ ᱫᱚ ᱛᱤ ᱡᱟᱸᱜᱟᱭ ᱟᱹᱨᱩᱵ ᱯᱷᱟᱨᱪᱟᱭᱮᱱ ᱛᱮ ᱯᱮᱨᱮᱡ ᱞᱚᱴᱟ ᱫᱟᱜ ᱟᱹᱜᱩ ᱠᱟᱛᱮᱭ ᱥᱩᱨ ᱟᱫᱮᱭᱟ᱾ ᱨᱤᱢᱤᱞ ᱮ ᱜᱚᱴ ᱠᱮᱫᱟ᱾ ᱨᱟᱭᱢᱩᱱᱤ ᱡᱚᱦᱟᱨ ᱟᱛᱟᱝ ᱠᱟᱛᱮ ᱠᱚᱭᱚᱜ ᱠᱮᱫᱟᱭ ᱨᱤᱢᱤᱞᱟᱜ ᱢᱩᱞᱤᱱ ᱢᱩᱠᱷᱟᱹᱱ ᱥᱮᱫ᱾ ᱠᱩᱞᱤ ᱜᱚᱫ ᱠᱮᱫᱮᱭᱟᱭ, "ᱦᱮᱸᱫᱟ ᱵᱟ, ᱥᱮᱛᱟᱜ ᱨᱮᱜᱮ ᱟᱹᱰᱤ ᱵᱚᱛᱚᱨ ᱵᱚᱛᱚᱨ ᱵᱤᱱ ᱦᱮᱡ ᱮᱱ ᱫᱚ, ᱡᱟᱦᱟᱱᱟᱜ ᱵᱟᱹᱲᱤᱡ ᱠᱷᱚᱵᱚᱨ ᱥᱮ ᱪᱮᱫ?" "ᱦᱮᱸ, ᱠᱷᱚᱵᱚᱨ ᱢᱟᱱᱮ..." ᱨᱤᱢᱤᱞ ᱵᱟᱭ ᱞᱟᱹᱭ ᱯᱩᱨᱟᱹᱣ ᱞᱮᱫᱟ᱾ ᱦᱟᱱᱛᱮ ᱱᱟᱛᱮᱭ ᱠᱚᱭᱚᱜ ᱠᱮᱫᱟ᱾ ᱟᱡ ᱜᱮ ᱦᱟᱱᱟᱨ ᱛᱮ ᱮ ᱠᱩᱞᱤ ᱜᱚᱫ ᱠᱮᱫᱮᱭᱟ, "ᱦᱮᱸ ᱭᱩ, ᱦᱚᱯᱚᱱ ᱮᱨᱟᱢ ᱱᱚᱰᱮᱭ ᱦᱮᱡ ᱟᱠᱟᱱᱟ?" ᱟᱸᱡᱚᱢ ᱠᱟᱛᱮ ᱦᱟᱦᱟᱲᱟᱜ ᱮᱱᱟᱭ ᱨᱟᱭᱢᱩᱱᱤ᱾ ᱞᱟᱹᱭ ᱠᱮᱫᱟᱭ, "ᱩᱠᱩᱨᱤᱡ, ᱵᱟᱭ ᱦᱮᱡ ᱟᱠᱟᱱᱟ ᱛᱚ᱾ ᱟᱫᱚ ᱛᱤᱥ ᱠᱷᱚᱱ ᱵᱟᱹᱱᱩᱜ ᱜᱮᱭᱟ?" "ᱛᱮᱦᱮᱧ ᱜᱮ ᱯᱟᱭᱟᱜ ᱯᱩᱭᱩᱜ ᱛᱮ ᱵᱮᱨᱮᱫ ᱩᱰᱩᱠ ᱫᱚᱞᱤᱧ ᱫᱤᱥᱟᱹ ᱠᱟᱫᱮᱭᱟ᱾ ᱫᱤᱱ ᱨᱮᱜᱮ ᱦᱚᱯᱚᱱ ᱮᱨᱟᱢ ᱫᱚ ᱞᱟᱦᱟ ᱛᱮᱜᱮᱭ ᱵᱮᱨᱮᱫᱼᱟ᱾ ᱚᱲᱟᱜ ᱫᱩᱣᱟᱹᱨ ᱠᱚ ᱪᱷᱚᱸᱪ ᱵᱟᱲᱟ ᱦᱚᱴᱚ ᱠᱟᱛᱮ ᱜᱟᱹᱰᱭᱟᱹ ᱥᱮᱫ ᱮ ᱪᱟᱞᱟᱜᱼᱟ ᱟᱨ ᱚᱱᱛᱮ ᱠᱷᱚᱱ ᱨᱩᱣᱟᱹᱲ ᱦᱮᱡ ᱠᱟᱛᱮ ᱨᱟᱪᱟ ᱠᱚᱭ ᱡᱚᱜᱟ᱾ ᱤᱱᱟᱹ ᱛᱟᱭᱚᱢ ᱪᱟᱭ ᱵᱮᱱᱟᱣᱟ ᱟᱨ ᱤᱥᱤᱱ ᱵᱟᱥᱟᱝ ᱠᱚᱦᱚᱸᱭ ᱮᱦᱚᱵᱟ᱾ ᱢᱮᱱᱠᱷᱟᱱ ᱛᱮᱦᱮᱧ ᱫᱚ ᱫᱩᱣᱟᱹᱨ ᱠᱚᱦᱚᱸ ᱵᱟᱭ ᱪᱷᱚᱸᱪ ᱟᱠᱟᱫᱟ᱾ ᱚᱱᱮ ᱡᱮ ᱚᱲᱟᱜ ᱠᱷᱚᱱᱮ ᱩᱰᱩᱠ ᱮᱱᱟ, ᱟᱹᱰᱤ ᱜᱷᱟᱹᱲᱤᱡ ᱦᱩᱭᱮᱱ ᱨᱮᱦᱚᱸ ᱵᱟᱭ ᱨᱩᱣᱟᱹᱲ ᱦᱮᱡ ᱞᱮᱱᱠᱷᱟᱱ ᱤᱧ ᱟᱭᱳᱭ ᱦᱚᱦᱚ ᱵᱮᱨᱮᱫ ᱠᱮᱫ ᱞᱤᱧᱟ ᱟᱨᱮ ᱢᱮᱛᱟᱫ ᱞᱤᱧᱟ, 'ᱵᱮᱴᱟ, ᱵᱟᱹᱦᱩ ᱱᱤᱛ ᱦᱚᱸ ᱵᱟᱭ ᱨᱩᱣᱟᱹᱲ ᱞᱮᱱ ᱫᱚ, ᱫᱩᱥᱮ ᱚᱱᱛᱮ ᱧᱮᱞ ᱟᱹᱜᱩᱭᱮᱢ᱾' ᱪᱟᱞᱟᱣ ᱮᱱᱟᱞᱤᱧ ᱜᱟᱹᱰᱭᱟᱹ ᱥᱮᱫ, ᱚᱱᱛᱮ ᱨᱮ ᱵᱟᱝᱞᱤᱧ ᱧᱟᱢ ᱞᱮᱫᱮᱭᱟ᱾ ᱢᱤᱫ ᱵᱟᱨ ᱦᱚᱲ ᱞᱤᱧ ᱠᱩᱞᱤ ᱵᱟᱲᱟ ᱠᱮᱫ ᱠᱚᱣᱟ, ᱯᱟᱞᱮᱱ ᱡᱟᱦᱟᱸᱭ ᱠᱚ ᱧᱮᱞ ᱟᱠᱟᱫᱮ, ᱢᱮᱱᱠᱷᱟᱱ ᱚᱠᱚᱭ ᱦᱚᱸ ᱵᱟᱝ ᱠᱚ ᱞᱟᱹᱭ ᱫᱟᱲᱮᱭᱟᱫᱟ᱾ ᱟᱫᱚ ᱚᱱᱛᱮ ᱠᱷᱚᱱ ᱚᱲᱟᱜ ᱨᱩᱣᱟᱹᱲ ᱦᱮᱡ ᱠᱟᱛᱮ ᱥᱟᱭᱠᱮᱞ ᱴᱷᱮᱞᱟᱣ ᱩᱰᱩᱠ ᱠᱟᱛᱮ ᱥᱚᱡᱷᱮ ᱱᱚᱰᱮᱞᱤᱧ ᱦᱮᱡ ᱮᱱᱟ᱾ ᱟᱫᱚ ᱡᱟᱦᱟᱱᱟᱜ ᱠᱚᱵᱤᱱ ᱢᱮᱯᱮᱱ ᱞᱮᱱᱟ ᱥᱮ ᱪᱮᱫ? ᱥᱮ ᱯᱟᱞᱮᱱ ᱵᱤᱱ ᱫᱟᱞ ᱛᱚᱞ ᱟᱠᱟᱫᱮᱭᱟ?" "ᱵᱟᱝᱟ ᱭᱩ, ᱟᱹᱞᱤᱧ ᱢᱩᱫᱽᱨᱮ ᱡᱟᱦᱟᱱᱟᱜ ᱠᱟᱛᱷᱟ ᱤᱫᱤ ᱠᱟᱛᱮ ᱨᱚᱯᱚᱲ ᱨᱟᱯᱟᱪᱟᱜ ᱵᱟᱝ ᱦᱩᱭ ᱟᱠᱟᱱᱟ ᱟᱨ ᱫᱟᱞ ᱛᱚᱞ ᱦᱚᱸ ᱵᱟᱝ ᱜᱮ᱾ ᱚᱱᱟ ᱠᱚ ᱵᱟᱝ ᱦᱩᱭ ᱟᱠᱟᱱ ᱠᱷᱟᱱ ᱛᱚᱵᱮ ᱠᱷᱟᱹᱞᱤ ᱠᱷᱟᱹᱞᱤ ᱜᱮ ᱢᱤᱫᱴᱟᱝ ᱦᱚᱲ ᱡᱟᱶᱟᱭ ᱚᱲᱟᱜ ᱠᱷᱚᱱᱮ ᱩᱰᱩᱠ ᱪᱟᱞᱟᱣ ᱮᱱᱟ? ᱴᱷᱤᱠ ᱡᱟᱦᱟᱱᱟᱜ ᱦᱩᱭ ᱟᱠᱟᱱ ᱜᱮᱭᱟ, ᱟᱹᱵᱤᱱ ᱵᱟᱝ ᱵᱤᱱ ᱞᱟᱹᱭ ᱮᱫᱟ᱾ ᱪᱟᱪᱟᱨᱦᱟᱫ ᱥᱟᱺᱦᱤᱡ ᱨᱟᱭᱢᱩᱱᱤᱭ ᱞᱟᱹᱭ ᱠᱮᱫᱟ, ᱵᱟᱝ ᱟᱭᱳ, ᱯᱟᱹᱛᱭᱟᱹᱜ ᱵᱤᱱ, ᱚᱱᱟ ᱠᱚᱫᱚ ᱪᱮᱫ ᱦᱚᱸ ᱵᱟᱝ ᱦᱩᱭ ᱟᱠᱟᱱᱟ᱾ ᱨᱤᱢᱤᱞ ᱦᱟᱱᱟᱨ ᱛᱮᱫ ᱯᱟᱹᱛᱭᱟᱹᱣ ᱦᱚᱪᱚ ᱨᱮᱭᱟᱜ ᱮ ᱨᱤᱠᱟᱹ ᱠᱮᱫᱟ᱾ ᱟᱹᱵᱤᱱᱟᱜ ᱢᱚᱪᱟ ᱠᱟᱛᱷᱟ ᱛᱮᱜᱮᱞᱤᱧ ᱯᱟᱹᱛᱭᱟᱹᱣ ᱜᱚᱫᱚᱜᱼᱟ? ᱱᱚᱜᱼᱚᱭ ᱵᱟᱯᱞᱟ ᱠᱟᱛᱮ ᱢᱤᱫ ᱪᱟᱸᱫᱚ ᱦᱚᱸ ᱟᱹᱣᱨᱤ ᱦᱩᱭᱩᱜᱼᱟ, ᱟᱨ ᱵᱟᱝ ᱵᱤᱱ ᱜᱚᱧᱡᱚᱱᱟ ᱟᱠᱟᱫᱮ ᱛᱮᱜᱮ ᱢᱤᱫᱴᱟᱝ ᱠᱩᱲᱤ ᱜᱤᱫᱽᱨᱟᱹ ᱡᱟᱶᱟᱭ ᱚᱲᱟᱜ ᱠᱷᱚᱱᱮ ᱩᱰᱩᱠ ᱪᱟᱞᱟᱣ ᱜᱚᱫᱚᱜᱼᱟ? ᱨᱟᱹᱭᱢᱩᱱᱤᱭ ᱞᱟᱹᱭ ᱠᱮᱫᱟ᱾ ᱪᱮᱫ ᱫᱚ ᱩᱱᱟᱹᱜ ᱮᱢ ᱜᱳᱞᱢᱟᱞ ᱟᱠᱟᱫᱟ, ᱦᱮᱸ? ᱢᱟᱱᱩ ᱦᱟᱲᱟᱢ ᱥᱮᱛᱟᱜ ᱨᱮ ᱵᱮᱨᱮᱫ ᱛᱚᱨᱟ ᱫᱟᱹᱛᱟᱹᱱᱤ ᱟᱵ ᱦᱩᱛᱩᱢᱚᱜ ᱜᱟᱰᱟ ᱥᱮᱫ ᱮ ᱥᱮᱱ ᱞᱮᱱᱟ᱾ ᱚᱱᱛᱮ ᱠᱷᱚᱱ ᱨᱩᱣᱟᱹᱲ ᱠᱟᱱ ᱡᱚᱦᱚᱜ ᱚᱲᱟᱜ ᱵᱚᱞᱚ ᱥᱟᱶᱛᱮ ᱨᱟᱹᱭᱢᱩᱱᱤᱭᱟᱜ ᱢᱚᱪᱟ ᱠᱷᱚᱱ ᱡᱳᱨ ᱡᱳᱨ ᱨᱚᱲ ᱟᱸᱡᱚᱢ ᱠᱟᱛᱮ ᱚᱱᱟ ᱞᱟᱹᱭ ᱞᱟᱹᱭ ᱛᱮᱭ ᱵᱚᱞᱚ ᱦᱮᱡ ᱮᱱᱟ᱾ ᱡᱟᱶᱟᱭ ᱜᱚᱢᱠᱮ ᱧᱮᱞ ᱠᱟᱛᱮ ᱞᱟᱹᱭ ᱜᱚᱫ ᱠᱮᱫᱟᱭ, "ᱛᱤᱨᱮᱵᱤᱱ ᱦᱮᱡ ᱟᱠᱟᱱᱟ ᱡᱟᱶᱟᱭ?" "ᱱᱮᱜᱼᱮ ᱠᱷᱟᱱᱮᱠ ᱢᱟᱲᱟᱝ ᱜᱮᱞᱤᱧ ᱦᱮᱡ ᱟᱠᱟᱱᱟ ᱵᱟᱵᱟ," ᱢᱮᱱ ᱠᱟᱛᱮ ᱦᱚᱧᱦᱟᱨ ᱛᱮᱫ ᱮ ᱡᱚᱦᱟᱨ ᱟᱫᱮᱭᱟ ᱨᱤᱢᱤᱞ᱾ "ᱟᱹᱵᱤᱱ ᱮᱥᱠᱟᱨ ᱜᱮᱵᱤᱱ ᱦᱮᱡ ᱟᱠᱟᱱᱟ? ᱦᱚᱯᱚᱱ ᱮᱨᱟᱧ ᱫᱚ?" ᱨᱤᱢᱤᱞ ᱞᱟᱹᱭ ᱢᱟᱲᱟᱝ ᱨᱮᱜᱮ ᱨᱟᱭᱢᱩᱱᱤᱭ ᱢᱮᱱ ᱠᱮᱫᱟ, "ᱨᱟᱞᱟ ᱢᱟᱹᱭ ᱫᱚ ᱵᱟᱝᱢᱟ ᱚᱠᱟ ᱥᱮᱫ ᱪᱚᱭ ᱩᱰᱩᱠ ᱪᱟᱞᱟᱣ ᱟᱠᱟᱱᱟ᱾" "ᱦᱮᱸ? ᱚᱲᱟᱜ ᱠᱷᱚᱱᱮ ᱩᱰᱩᱠ ᱪᱟᱞᱟᱣ ᱟᱠᱟᱱᱟ?" ᱦᱟᱦᱟᱲᱟᱜ ᱮᱱᱟᱭ ᱢᱟᱱᱩ ᱦᱟᱲᱟᱢ᱾ "ᱦᱮᱸ, ᱵᱟᱝ ᱫᱚ ᱥᱟᱹᱨᱤ ᱟᱨ ᱵᱟᱝ ᱫᱚ ᱞᱤᱸᱵᱟᱹᱫ ᱜᱚᱡ ᱠᱟᱛᱮ ᱚᱠᱟ ᱨᱮᱪᱚᱭ ᱛᱚᱯᱟ ᱦᱚᱴᱚ ᱟᱠᱟᱫᱮ ᱛᱮ ᱱᱚᱰᱮ ᱯᱟᱸᱡᱟᱭ ᱦᱮᱡ ᱟᱠᱟᱱᱟ᱾ ᱞᱟᱹᱭ ᱟᱹᱵᱤᱱ ᱠᱟᱱᱟᱞᱤᱧ, ᱱᱟᱯᱟᱭ ᱛᱤ ᱡᱟᱸᱜᱟ ᱛᱮ ᱦᱚᱯᱚᱱ ᱮᱨᱟᱧ ᱯᱟᱸᱡᱟ ᱧᱟᱢ ᱟᱹᱜᱩᱭᱮᱵᱤᱱ, ᱵᱟᱝᱠᱷᱟᱱ ᱵᱩᱜᱤᱭᱟᱜ ᱫᱚ ᱵᱟᱝ ᱦᱩᱭᱩᱜᱼᱟ᱾" "ᱟᱦ, ᱦᱟᱯᱮ ᱥᱮ, ᱟᱢ ᱫᱚ ᱛᱷᱤᱨ ᱞᱮᱱ ᱢᱮ᱾ ᱪᱮᱫ ᱪᱤᱠᱟᱹ ᱟᱠᱟᱱᱟ ᱵᱟᱲᱟᱭ ᱦᱚᱪᱚᱧ ᱢᱮ᱾ ᱟᱹᱣᱨᱤ ᱠᱷᱚᱱ ᱜᱮᱭ ᱡᱟᱱᱡᱟᱱᱟᱣ ᱜᱚᱫᱚᱜ ᱠᱟᱱᱟ᱾" ᱢᱟᱱᱩ ᱦᱟᱲᱟᱢ ᱮᱫᱽᱨᱮ ᱥᱟᱺᱦᱤᱡ ᱮ ᱞᱟᱹᱭ ᱠᱮᱫᱟ᱾ "ᱡᱟᱱᱡᱟᱱᱟᱜ ᱵᱟᱝ ᱠᱟᱹᱱᱟᱹᱧ ᱪᱮᱛᱟ? ᱦᱟᱨᱟ ᱛᱚᱨᱟ ᱠᱩᱲᱤ ᱜᱤᱫᱽᱨᱟᱹ ᱵᱟᱯᱞᱟ ᱢᱤᱫ ᱪᱟᱸᱫᱚᱨ ᱵᱷᱤᱛᱨᱤ ᱨᱮ ᱡᱩᱫᱤ ᱡᱟᱶᱟᱭ ᱚᱲᱟᱜ ᱠᱷᱚᱱᱮ ᱩᱰᱩᱠ ᱪᱟᱞᱟᱜᱼᱟ, ᱚᱠᱚᱭ ᱞᱮᱠᱟᱱ ᱦᱚᱲ ᱛᱷᱤᱨ ᱨᱮᱭ ᱛᱟᱦᱮᱱᱟ?" "ᱦᱮᱸ, ᱦᱮᱸ, ᱛᱷᱤᱨ ᱞᱮᱱ ᱢᱮ᱾ ᱟᱪᱪᱷᱟ ᱡᱟᱶᱟᱭ ᱵᱮᱴᱟ, ᱪᱮᱫ ᱦᱩᱭ ᱟᱠᱟᱱᱟ? ᱞᱟᱹᱭ ᱟᱹᱞᱤᱧ ᱵᱤᱱ ᱥᱮ᱾" ᱢᱟᱱᱩ ᱦᱟᱲᱟᱢ ᱡᱟᱶᱟᱭ ᱜᱚᱢᱠᱮ ᱢᱟᱹᱦᱤᱨ ᱟᱲᱟᱝ ᱛᱮᱭ ᱠᱩᱞᱤ ᱠᱮᱫᱮᱭᱟ᱾ "ᱦᱩᱭ ᱫᱚ ᱪᱮᱫ ᱦᱚᱸ ᱵᱟᱝ ᱦᱩᱭ ᱟᱠᱟᱱᱟ ᱵᱟᱵᱟ᱾ ᱡᱟᱦᱟᱱᱟᱜ ᱠᱟᱛᱷᱟ ᱤᱫᱤ ᱠᱟᱛᱮ ᱨᱚᱯᱚᱲ ᱨᱟᱯᱟᱪᱟᱜ ᱥᱮ ᱫᱟᱞ ᱛᱚᱞ ᱪᱮᱫ ᱦᱚᱸ ᱵᱟᱝ ᱦᱩᱭ ᱟᱠᱟᱱᱟ᱾ ᱮᱱᱦᱚᱸ ᱪᱮᱫᱟᱜ, ᱪᱮᱫ ᱠᱷᱟᱹᱛᱤᱨ ᱚᱲᱟᱜ ᱠᱷᱚᱱᱮ ᱩᱰᱩᱠ ᱪᱟᱞᱟᱣ ᱮᱱᱟ, ᱵᱟᱝᱞᱤᱧ ᱵᱩᱡᱷᱟᱹᱣ ᱫᱟᱲᱮᱭᱟᱜ ᱠᱟᱱᱟ᱾ ᱫᱤᱱᱟᱹᱢ ᱥᱮᱛᱟᱜ ᱵᱮᱲᱟ ᱦᱚᱯᱚᱱ ᱮᱨᱟᱢ ᱜᱮ ᱞᱟᱦᱟᱛᱮᱭ ᱵᱮᱨᱮᱫᱼᱟ᱾ ᱫᱩᱣᱟᱹᱨ ᱠᱚ ᱪᱷᱚᱸᱪ ᱵᱟᱲᱟ ᱦᱚᱴᱚ ᱠᱟᱛᱮ ᱜᱟᱹᱰᱭᱟᱹ ᱥᱮᱫ ᱮ ᱪᱟᱞᱟᱜᱼᱟ᱾ ᱛᱮᱦᱮᱧ ᱦᱚᱸ ᱞᱟᱦᱟ ᱛᱮᱜᱮ ᱵᱮᱨᱮᱫ ᱠᱟᱛᱮ ᱚᱲᱟᱜ ᱫᱩᱣᱟᱹᱨ ᱠᱚ ᱵᱟᱝ ᱪᱷᱚᱸᱪ ᱦᱚᱴᱚ ᱠᱟᱛᱮ ᱜᱮ ᱚᱱᱮ ᱡᱮ ᱚᱲᱟᱜ ᱠᱷᱚᱱᱮ ᱩᱰᱩᱠ ᱮᱱᱟ, ᱟᱫᱚ ᱵᱟᱭ ᱨᱩᱣᱟᱹᱲ ᱞᱮᱱᱟ᱾ ᱚᱱᱟ ᱠᱚᱨᱮ ᱞᱤᱧ ᱯᱟᱸᱡᱟ ᱠᱮᱫᱮᱭᱟ, ᱢᱮᱱᱠᱷᱟᱱ ᱵᱟᱝ ᱞᱤᱧ ᱧᱟᱢ ᱞᱮᱫᱮᱭᱟ᱾ ᱢᱚᱱᱮ ᱞᱮᱫᱟᱞᱤᱧ ᱡᱟᱹᱱᱤᱡ ᱱᱚᱰᱮ ᱦᱮᱡ ᱟᱠᱟᱱᱟ, ᱚᱱᱟᱛᱮ ᱱᱚᱰᱮ ᱞᱤᱧ ᱦᱮᱡ ᱮᱱᱟ, ᱢᱮᱱᱠᱷᱟᱱ ᱱᱚᱰᱮ ᱦᱚᱸᱛᱚ ᱵᱟᱭ ᱦᱮᱡ ᱟᱠᱟᱱᱟ᱾ ᱵᱟᱝᱟ, ᱵᱟᱭ ᱦᱮᱡ ᱟᱠᱟᱱᱟ᱾ ᱚᱠᱟ ᱛᱮᱫᱚᱭ ᱪᱟᱞᱟᱣ ᱮᱱᱟ ᱵᱷᱟᱞᱟ? ᱟᱪᱪᱷᱟ, ᱢᱟ ᱛᱚᱵᱮ ᱵᱟᱵᱟ, ᱟᱹᱞᱤᱧ ᱫᱚᱞᱤᱧ ᱥᱮᱱᱚᱜ ᱠᱟᱱᱟ᱾ ᱱᱤᱭᱟᱹ ᱚᱰᱚᱠ ᱨᱮᱜᱮ ᱟᱨᱦᱚᱸ ᱡᱟᱦᱟᱸ ᱥᱮᱫ ᱯᱟᱸᱡᱟ ᱯᱟᱸᱡᱟ ᱛᱮ ᱚᱲᱟᱜ ᱞᱤᱧ ᱨᱩᱣᱟᱹᱲᱟ, ᱢᱮᱱ ᱠᱟᱛᱮ ᱫᱩᱲᱩᱵ ᱠᱷᱚᱱ ᱵᱮᱨᱮᱫ ᱮᱱᱟᱭ ᱨᱤᱢᱤᱞ᱾ ᱦᱟᱯᱮ ᱦᱟᱯᱮ ᱡᱟᱶᱟᱭ ᱵᱮᱴᱟ, ᱢᱤᱫ ᱜᱷᱟᱹᱲᱤᱡ ᱫᱩᱲᱩᱵ ᱵᱤᱱ, ᱡᱚᱢ ᱵᱟᱲᱟ ᱠᱟᱛᱮ ᱵᱤᱱ ᱪᱟᱞᱟᱜᱼᱟ᱾ ᱮ ᱜᱳ, ᱚᱠᱟᱭᱮᱱᱟᱢ? ᱫᱮᱱ, ᱡᱟᱶᱟᱭ ᱡᱚᱢᱟᱜ ᱮᱢ ᱜᱚᱫᱟᱭ ᱢᱮ᱾ ᱵᱟᱝᱟ ᱵᱟᱵᱟ, ᱵᱟᱝᱞᱤᱧ ᱡᱚᱢ ᱮᱫᱟ᱾ ᱱᱤᱛᱚᱜ ᱜᱮ ᱟᱨᱦᱚᱸ ᱮᱴᱟᱜ ᱥᱮᱫ ᱯᱟᱸᱡᱟ ᱞᱤᱧ ᱥᱮᱱᱚᱜᱼᱟ, ᱢᱮᱱ ᱠᱟᱛᱮ ᱨᱤᱢᱤᱞ ᱟᱭᱟᱜ ᱥᱟᱭᱠᱮᱞ ᱴᱮᱸᱰᱟᱨ ᱟᱠᱟᱫ ᱴᱷᱮᱱᱮ ᱥᱮᱱ ᱮᱱᱟ᱾ ᱢᱟ ᱛᱚᱵᱮ, ᱵᱟᱝ ᱵᱤᱱ ᱡᱚᱢ ᱠᱷᱟᱱ ᱥᱮᱱᱚᱜ ᱵᱤᱱ᱾ ᱟᱨ ᱦᱮᱸ, ᱦᱚᱯᱚᱱ ᱮᱨᱟᱧ ᱵᱤᱱ ᱯᱟᱸᱡᱟ ᱧᱟᱢ ᱞᱮᱠᱷᱟᱱ ᱠᱷᱚᱵᱚᱨ ᱵᱤᱱ, ᱦᱳᱭ ᱥᱮ? ᱟᱹᱞᱤᱧ ᱦᱚᱸ ᱡᱚᱢ ᱵᱟᱲᱟ ᱠᱟᱛᱮ ᱯᱟᱸᱡᱟ ᱞᱤᱧ ᱚᱰᱚᱠᱚᱜᱼᱟ, ᱢᱟᱱᱩ ᱦᱟᱲᱟᱢᱮ ᱞᱟᱹᱭ ᱠᱮᱫᱟ᱾ ᱦᱮᱸ, ᱴᱷᱤᱠ ᱜᱮᱭᱟ, ᱢᱮᱱ ᱠᱟᱛᱮ ᱨᱤᱢᱤᱞ ᱥᱟᱭᱠᱮᱞ ᱴᱷᱮᱞᱟᱣ ᱠᱟᱛᱮ ᱠᱩᱞᱦᱤ ᱥᱮᱫ ᱮ ᱚᱰᱚᱠ ᱦᱮᱡ ᱮᱱᱟ᱾ ᱨᱤᱢᱤᱞ ᱥᱟᱭᱠᱮᱞ ᱨᱮ ᱫᱮᱡ ᱮᱱᱟᱭ᱾ ᱥᱟᱭᱠᱮᱞ ᱪᱟᱞᱟᱣ ᱪᱟᱞᱟᱣ ᱛᱮ ᱢᱚᱱᱮᱨᱮ ᱠᱩᱠᱞᱤ ᱦᱮᱡ ᱟᱭ ᱠᱟᱱᱟ, ᱨᱟᱦᱞᱟ ᱛᱚ ᱵᱟᱹᱧ ᱜᱚᱧᱡᱚᱱᱟ ᱟᱠᱟᱫᱮᱭᱟ, ᱡᱟᱦᱟᱱᱟᱜ ᱠᱟᱛᱷᱟ ᱤᱫᱤ ᱠᱟᱛᱮ ᱨᱚᱯᱚᱲ ᱨᱟᱯᱟᱪᱟᱜ ᱥᱮ ᱫᱟᱞ ᱛᱚᱞ ᱦᱚᱸ ᱵᱟᱹᱧ ᱫᱟᱞ ᱛᱚᱞ ᱟᱠᱟᱫᱮᱭᱟ᱾ ᱮᱱᱦᱚᱸ ᱪᱮᱫᱟᱜ ᱚᱲᱟᱜ ᱠᱷᱚᱱᱮ ᱩᱰᱩᱠ ᱪᱟᱞᱟᱣ ᱮᱱᱟ? ᱛᱟᱦᱞᱮ ᱠᱤ ᱮᱱᱦᱤᱞᱳᱜᱟᱜ ᱚᱱᱟ ᱵᱮᱵᱚᱦᱟᱨ ᱠᱷᱟᱹᱛᱤᱨ ᱜᱮ? ᱦᱩᱭ ᱫᱟᱲᱮᱭᱟᱜᱼᱟ᱾ ᱢᱤᱫ ᱦᱟᱨᱟ ᱡᱩᱣᱟᱹᱱ ᱠᱩᱲᱤᱭᱟᱜ ᱥᱟᱱᱟᱢ ᱟᱸᱥ ᱠᱩᱠᱢᱩ ᱡᱩᱫᱤ ᱵᱷᱟᱸᱜᱚᱲᱚᱜᱼᱟ, ᱨᱟᱹᱥᱠᱟᱹ ᱰᱟᱹᱰᱤ ᱡᱩᱫᱤ ᱟᱸᱡᱮᱫᱚᱜᱼᱟ, ᱛᱚᱵᱮ ᱪᱮᱫᱟᱜ ᱱᱚᱣᱟ ᱵᱟᱠᱷᱳᱞ ᱚᱲᱟᱜ ᱨᱮᱫᱚᱭ ᱩᱰᱩᱠ ᱵᱚᱞᱚᱱᱟ? ᱵᱟᱝ ᱵᱟᱯᱞᱟ ᱞᱮᱱᱠᱷᱟᱱ ᱜᱮ ᱡᱟᱹᱱᱤᱡ ᱵᱩᱜᱤ ᱠᱚᱜᱼᱟ᱾ ᱱᱚᱝᱠᱟᱱ ᱠᱟᱛᱷᱟ ᱩᱭᱦᱟᱹᱨ ᱫᱤᱥᱟᱹ ᱟᱹᱪᱩᱨ ᱠᱟᱛᱮ ᱨᱤᱢᱤᱞ ᱟᱹᱰᱤ ᱡᱮᱞᱮᱧ ᱥᱟᱺᱦᱤᱡ ᱥᱟᱦᱮᱸᱫ ᱮ ᱟᱲᱟᱜ ᱠᱮᱫᱟ᱾ ᱨᱟᱦᱞᱟ ᱡᱟᱶᱟᱭ ᱚᱲᱟᱜ ᱠᱷᱚᱱ ᱩᱰᱩᱠ ᱪᱟᱞᱟᱣ ᱠᱟᱛᱮ ᱠᱷᱚᱱ ᱟᱭᱢᱟ ᱫᱤᱱ ᱜᱮ ᱯᱟᱨᱚᱢ ᱪᱟᱞᱟᱣ ᱜᱚᱫ ᱟᱠᱟᱱᱟ᱾ ᱢᱮᱱᱠᱷᱟᱱ ᱛᱮᱦᱮᱧ ᱦᱟᱹᱵᱤᱡ ᱯᱟᱸᱡᱟ ᱠᱟᱛᱮ ᱨᱮᱦᱚᱸ ᱩᱱᱤᱭᱟᱜ ᱪᱮᱫ ᱛᱚᱞᱟᱥ ᱜᱮ ᱵᱟᱝ ᱧᱟᱢ ᱞᱮᱱᱟ᱾ ᱢᱟᱱᱩ ᱦᱟᱲᱟᱢ ᱥᱩᱨ ᱥᱩᱯᱩᱨ ᱥᱟᱱᱟᱢ ᱯᱮᱲᱟ ᱯᱟᱹᱦᱲᱟᱹ ᱠᱚᱴᱷᱮᱱ ᱯᱟᱸᱡᱟᱭ ᱥᱮᱱ ᱞᱮᱱᱟ, ᱢᱮᱱᱠᱷᱟᱱ ᱚᱱᱛᱮ ᱦᱚᱸ ᱵᱟᱭ ᱥᱮᱱ ᱟᱠᱟᱱᱟ᱾ ᱛᱮᱦᱮᱧ ᱦᱚᱸ ᱨᱟᱦᱞᱟ ᱡᱟᱦᱟᱸᱭ ᱠᱩᱲᱤ ᱜᱤᱫᱽᱨᱟᱹ ᱠᱚ ᱥᱟᱞᱟᱜ ᱡᱟᱹᱥᱛᱤᱭ ᱜᱟᱛᱮᱜ ᱛᱟᱦᱮᱸᱫ, ᱩᱱᱠᱩ ᱴᱷᱮᱱ ᱦᱚᱸᱭ ᱫᱩᱠᱟᱹᱱᱟ᱾ ᱩᱱᱠᱩ ᱦᱚᱸ ᱩᱱᱤᱭᱟᱜ ᱪᱮᱫ ᱦᱩᱫᱤᱥ ᱜᱮ ᱵᱟᱝ ᱠᱚ ᱮᱢ ᱫᱟᱲᱮᱭᱟᱫᱟ᱾ ᱚᱱᱛᱮ ᱠᱷᱚᱱ ᱨᱩᱣᱟᱹᱲ ᱦᱮᱡ ᱠᱟᱛᱮ ᱦᱟᱲᱟᱢ ᱵᱩᱲᱦᱤ ᱪᱟᱹᱞᱤ ᱯᱤᱸᱰᱟᱹ ᱯᱟᱨᱠᱚᱢ ᱨᱮ ᱦᱟᱭ ᱜᱩᱢᱟᱹᱱ ᱜᱚᱥᱚ ᱢᱩᱞᱤᱱ ᱢᱮᱫᱦᱟ ᱛᱮᱠᱤᱱ ᱫᱩᱲᱩᱵ ᱟᱠᱟᱱᱟ᱾ ᱦᱟᱱᱮ ᱮᱱ ᱦᱤᱞᱳᱜ ᱠᱷᱚᱱᱟᱜ ᱩᱢ, ᱚᱡᱚᱜ, ᱡᱚᱢ ᱧᱩ ᱨᱮᱱᱟᱜ ᱴᱷᱤᱠ ᱵᱟᱹᱱᱩᱜᱼᱟ᱾ ᱥᱟᱨᱟ ᱜᱷᱟᱹᱲᱤ ᱢᱚᱱᱮ ᱫᱚ ᱩᱬᱩᱫ ᱩᱬᱩᱫ, ᱡᱤᱣᱤ ᱫᱷᱚᱠ ᱫᱷᱚᱠᱟᱜ ᱠᱟᱱᱟ᱾ ᱱᱚᱝᱠᱟ ᱢᱚᱱᱮ ᱦᱩᱭ ᱜᱚᱫᱚᱜ ᱠᱟᱱᱟ, ᱚᱠᱟ ᱥᱮᱫ ᱠᱷᱚᱱ ᱪᱚᱝ ᱵᱟᱹᱲᱤᱡ ᱠᱷᱚᱵᱚᱨ ᱦᱮᱡ ᱜᱚᱫᱚᱜᱼᱟ᱾ ᱵᱟᱱᱟ ᱦᱚᱲ ᱜᱮ ᱱᱤᱡᱷᱩᱢ ᱛᱷᱤᱨ ᱛᱷᱟᱨ ᱠᱤᱱ ᱫᱩᱲᱩᱵ ᱟᱠᱟᱱᱟ᱾ ᱟᱯᱟᱱ ᱟᱹᱯᱤᱱ ᱪᱮᱫ ᱠᱚᱪᱚᱝ ᱠᱤᱱ ᱩᱭᱦᱟᱹᱨ ᱮᱫᱟ᱾ ᱢᱟᱱᱩ ᱦᱟᱲᱟᱢ ᱜᱮ ᱨᱚᱲ ᱨᱮ ᱮᱦᱚᱵ ᱠᱮᱫᱟ᱾ ᱞᱟᱹᱭ ᱠᱮᱫᱟᱭ, "ᱦᱮᱸ ᱜᱚ, ᱡᱟᱶᱟᱭ ᱢᱟᱛᱚᱭ ᱞᱟᱹᱭ ᱠᱮᱫᱟ, ᱵᱟᱭ ᱜᱚᱧᱡᱚᱱᱟ ᱟᱠᱟᱫᱮᱭᱟ, ᱥᱮ ᱮᱴᱟᱜ ᱡᱟᱦᱟᱱᱟᱜ ᱦᱚᱸ ᱵᱟᱝ ᱦᱩᱭ ᱟᱠᱟᱱᱟ᱾ ᱞᱟᱹᱭ ᱢᱮᱥᱮ, ᱛᱚᱵᱮ ᱪᱮᱫᱟᱜ ᱨᱟᱦᱞᱟ ᱢᱟᱹᱭ ᱫᱚ ᱡᱟᱶᱟᱭ ᱚᱲᱟᱜ ᱠᱷᱚᱱᱮ ᱩᱰᱩᱠ ᱪᱟᱞᱟᱣ ᱮᱱᱟ?" ᱨᱟᱦᱞᱟ ᱢᱟᱹᱭ ᱚᱸᱰᱮ ᱜᱚᱝ ᱠᱟᱭ ᱢᱟᱲᱟᱝ ᱡᱟᱶᱟᱭ ᱤᱫᱤ ᱠᱟᱛᱮ ᱟᱨᱦᱚᱸ ᱵᱷᱟᱜᱮ ᱴᱷᱤᱠ ᱛᱚᱞᱟᱥ ᱦᱟᱛᱟᱣ ᱞᱟᱹᱠᱛᱤ ᱛᱟᱦᱮᱸ ᱠᱟᱱᱟ, ᱨᱟᱭᱢᱩᱱᱤᱭ ᱞᱟᱹᱭ ᱠᱮᱫᱟ᱾ ᱡᱟᱶᱟᱭ ᱛᱚ ᱵᱟᱭ ᱵᱟᱪᱷᱟᱜᱼᱟ᱾ ᱢᱤᱫᱴᱟᱝ ᱦᱚᱯᱚᱱ ᱥᱟᱶᱛᱮ ᱠᱟᱹᱴᱤᱡ ᱤᱥᱠᱩᱞ ᱨᱮ ᱢᱟᱪᱮᱫ ᱦᱚᱸ ᱠᱟᱱᱟᱭ᱾ ᱚᱱᱟ ᱪᱮᱛᱟᱱ ᱦᱟᱥᱟ ᱡᱟᱭᱜᱟ ᱦᱚᱸ ᱢᱮᱱᱟᱜ ᱛᱟᱠᱚᱣᱟ᱾ ᱨᱟᱦᱞᱟ ᱢᱟᱹᱭ ᱦᱟᱯᱮᱱ ᱥᱩᱠ ᱨᱮᱭ ᱛᱟᱦᱮᱱᱟ, ᱚᱱᱟ ᱠᱚ ᱵᱩᱡᱽ ᱵᱟᱲᱟ ᱠᱟᱛᱮ ᱜᱮ ᱚᱸᱰᱮ ᱫᱚ ᱜᱚᱝ ᱦᱩᱭᱮᱱᱟ᱾ ᱵᱟᱪᱷᱟᱣ ᱨᱮᱭᱟᱜ ᱠᱟᱛᱷᱟ ᱫᱚ ᱵᱟᱹᱧ ᱢᱮᱱ ᱮᱫᱟ᱾ ᱢᱮᱱᱫᱟᱹᱧ ᱡᱟᱶᱟᱭᱟᱜ ᱪᱩᱨᱤᱛ ᱥᱮ ᱟᱠᱚᱨᱮᱱ ᱚᱲᱟᱜ ᱦᱚᱲ ᱚᱠᱟ ᱞᱮᱠᱟᱱᱟᱠᱚ, ᱚᱱᱟ ᱠᱚ ᱤᱫᱤ ᱠᱟᱛᱮ᱾ ᱛᱚᱞᱟᱥ ᱫᱚᱧ ᱦᱟᱛᱟᱣ ᱞᱮᱫ, ᱵᱟᱝᱠᱷᱟᱱ ᱡᱚᱛᱚ ᱜᱮᱛᱚ ᱵᱳᱜᱮ ᱠᱚ ᱞᱟᱹᱭ ᱠᱮᱫᱟ᱾ ᱟᱨ ᱚᱱᱟ ᱛᱮᱜᱮ ᱯᱮᱲᱟ ᱦᱚᱸ ᱦᱩᱭᱮᱱᱟ, ᱢᱟᱱᱩ ᱦᱟᱲᱟᱢᱮ ᱞᱟᱹᱭ ᱠᱮᱫᱟ᱾ ᱢᱤᱫ ᱜᱷᱟᱹᱲᱤᱡ ᱛᱷᱤᱨ ᱧᱚᱜ ᱠᱟᱛᱮ ᱟᱨᱦᱚᱸᱭ ᱞᱟᱹᱭ ᱠᱮᱫᱟ, ᱦᱮᱸ ᱜᱚ, ᱵᱟᱯᱞᱟ ᱢᱟᱲᱟᱝ ᱠᱷᱚᱱᱟᱜ ᱨᱟᱦᱞᱟ ᱢᱟᱹᱭ ᱯᱟᱞᱮᱱ ᱡᱟᱦᱟᱸᱭ ᱥᱟᱞᱟᱜ ᱫᱩᱞᱟᱹᱲ ᱥᱤᱠᱲᱤ ᱛᱮᱭ ᱛᱚᱞ ᱞᱮᱱᱟ, ᱩᱱᱤ ᱥᱟᱞᱟᱜ ᱜᱮ ᱩᱰᱩᱠ ᱪᱟᱞᱟᱣ ᱮᱱᱟᱭ᱾ ᱢᱟᱱᱩ ᱦᱟᱲᱟᱢᱟᱜ ᱢᱚᱱᱮ ᱨᱮ ᱦᱤᱸᱫᱤᱡ᱾ ᱵᱟᱝ, ᱵᱟᱝ, ᱚᱱᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱪᱮᱫᱟᱜ ᱥᱮ ᱵᱟᱯᱞᱟ ᱢᱟᱦᱟ ᱱᱮᱰᱟ ᱛᱟᱭᱚᱢ ᱨᱟᱦᱞᱟ ᱢᱟᱹᱭᱟᱜ ᱢᱮᱫ ᱢᱩᱠᱷᱟᱹᱱ ᱨᱮ ᱨᱟᱹᱥᱠᱟᱹ ᱨᱮᱭᱟᱜ ᱢᱟᱨᱥᱟᱞ ᱟᱦᱞᱟᱧ ᱧᱮᱞ ᱟᱠᱟᱫᱟ᱾ ᱨᱚᱲ ᱛᱟᱲᱟᱢ ᱠᱚᱦᱚᱸ ᱡᱩᱫᱟᱹ ᱞᱮᱱ ᱛᱟᱭᱟ᱾ ᱥᱚᱝᱥᱟᱨ ᱡᱤᱭᱚᱱ ᱨᱮ ᱵᱚᱞᱚᱜ ᱢᱟᱲᱟᱝ ᱠᱷᱚᱱ ᱜᱮ ᱥᱚᱝᱥᱟᱨ ᱡᱤᱭᱚᱱ ᱨᱮ ᱵᱚᱞᱚᱜ ᱞᱟᱹᱜᱤᱫ ᱥᱟᱹᱛ ᱥᱟᱯᱲᱟᱜ ᱞᱮᱠᱟᱧ ᱛᱮᱵᱟᱜ ᱞᱮᱫᱮᱭᱟ᱾ ᱚᱱᱟᱛᱮ ᱟᱢᱟᱜ ᱢᱚᱱᱮ ᱨᱮ ᱡᱟᱦᱟᱸ ᱦᱤᱸᱫᱤᱡ ᱥᱤᱨᱡᱟᱹᱜ ᱠᱟᱱᱟ, ᱚᱱᱟ ᱫᱚ ᱢᱤᱪᱷᱟᱹ ᱜᱮᱭᱟ᱾ ᱱᱚᱝᱠᱟᱱ ᱚᱠᱛᱚ ᱠᱩᱞᱦᱤ ᱥᱮᱫ ᱠᱷᱚᱱ ᱦᱚᱦᱚ ᱦᱚᱦᱚ ᱛᱮ ᱯᱤᱭᱚᱱ ᱚᱲᱟᱜ ᱥᱮᱫ ᱮ ᱵᱚᱞᱚ ᱦᱮᱡ ᱮᱱᱟ᱾ ᱦᱮᱡ ᱛᱚᱨᱟ ᱞᱟᱹᱭ ᱠᱮᱫᱟᱭ, "ᱨᱟᱹᱭᱢᱩᱱᱤ ᱧᱩᱛᱩᱢ ᱛᱮ ᱢᱤᱫᱴᱟᱝ ᱪᱤᱴᱷᱤ ᱢᱮᱱᱟᱜᱼᱟ᱾ ᱚᱱᱟ ᱫᱚ ᱤᱧᱤᱡ ᱚᱲᱟᱜ ᱜᱚᱢᱠᱮᱭᱟᱜ ᱧᱩᱛᱩᱢ", ᱢᱟᱱᱩ ᱦᱟᱲᱟᱢᱮ ᱞᱟᱹᱭ ᱠᱮᱫᱟ᱾ ᱯᱤᱭᱚᱱ ᱟᱫᱚ ᱢᱟᱱᱩ ᱦᱟᱲᱟᱢᱟᱜ ᱛᱤᱨᱮ ᱪᱤᱴᱷᱤ ᱥᱟᱠᱟᱢ ᱪᱟᱞ ᱦᱚᱴᱚ ᱠᱟᱛᱮ ᱵᱟᱠᱚᱞ ᱠᱚᱞᱮ ᱩᱰᱩᱠ ᱮᱱᱟ᱾ "ᱪᱤᱴᱷᱤ ᱫᱚ ᱚᱠᱚᱭᱮ ᱠᱳᱞ ᱟᱠᱟᱫᱟ ᱜᱚ?" ᱨᱟᱹᱭᱢᱩᱱᱤᱭᱟᱜ ᱠᱩᱠᱞᱤ᱾ ᱚᱞ ᱧᱮᱞ ᱠᱟᱛᱮ ᱢᱚᱱᱮ ᱦᱩᱭᱩᱜ ᱠᱟᱱᱟ, ᱱᱚᱣᱟ ᱫᱚ ᱨᱟᱦᱞᱟ ᱢᱟᱹᱭ ᱜᱮᱭ ᱚᱞ ᱟᱠᱟᱫᱟ᱾ "ᱦᱮᱸ? ᱨᱟᱦᱞᱟ ᱢᱟᱹᱭᱮ ᱠᱳᱞ ᱟᱠᱟᱫᱟ? ᱢᱟᱥᱮ ᱢᱟᱥᱮ ᱞᱟᱲᱟ ᱦᱚᱫ ᱢᱮ, ᱪᱮᱫ ᱮ ᱚᱞ ᱟᱠᱟᱫᱟ?" ᱨᱟᱭᱢᱩᱱᱤ ᱵᱟᱲᱟᱭ ᱞᱟᱹᱜᱤᱫ ᱮ ᱟᱸᱛ ᱢᱟᱸᱫᱟᱣ ᱜᱚᱫ ᱮᱱᱟ᱾ "ᱱᱟᱜᱼᱟᱭ, ᱟᱢ ᱜᱮ ᱯᱟᱲᱦᱟᱣ ᱢᱮ, ᱟᱢ ᱜᱮᱭ ᱚᱞ ᱟᱠᱟᱫ ᱢᱮᱭᱟ", ᱢᱮᱱ ᱠᱟᱛᱮ ᱨᱟᱭᱢᱩᱱᱤᱭᱟᱜ ᱛᱤᱨᱮ ᱪᱤᱴᱷᱤᱭ ᱪᱟᱞ ᱠᱮᱫᱟ᱾ ᱨᱟᱹᱭᱢᱩᱱᱤ ᱟᱹᱴᱩᱯᱩᱴᱩ ᱪᱤᱴᱷᱤ ᱥᱟᱠᱟᱢ ᱞᱟᱲᱟ ᱠᱟᱛᱮᱭ ᱯᱟᱲᱦᱟᱣ ᱮᱫᱟ᱾ ᱪᱤᱴᱷᱤ ᱥᱟᱠᱟᱢ ᱨᱮ ᱚᱞ ᱢᱮᱱᱟᱜᱼᱟ ᱱᱚᱝᱠᱟ, "ᱭᱩ, ᱟᱹᱰᱤ ᱜᱟᱹᱦᱤᱨ ᱩᱭᱦᱟᱹᱨ ᱵᱷᱟᱵᱽᱱᱟ ᱠᱟᱛᱮ ᱨᱮᱦᱚᱸ ᱮᱴᱟᱜ ᱦᱚᱨ ᱰᱟᱦᱟᱨ ᱵᱟᱹᱧ ᱯᱟᱸᱡᱟ ᱧᱟᱢ ᱞᱮᱫ ᱠᱷᱟᱹᱛᱤᱨ ᱡᱟᱶᱟᱭ ᱚᱲᱟᱜ ᱥᱟᱶ ᱥᱟᱱᱟᱢ ᱥᱟᱹᱜᱩᱱ ᱥᱤᱠᱲᱤ ᱨᱟᱪᱟᱜ ᱛᱚᱯᱟᱜ ᱠᱟᱛᱮ ᱤᱧ ᱫᱩᱧ ᱩᱰᱩᱠ ᱪᱟᱞᱟᱜ ᱠᱟᱱᱟ᱾ ᱭᱩ, ᱟᱹᱰᱤ ᱨᱟᱹᱥᱠᱟᱹ ᱥᱟᱞᱟᱜ ᱥᱟᱥᱟᱝ ᱥᱟᱡᱽᱛᱮ ᱥᱟᱡᱟᱣ ᱠᱟᱛᱮ ᱫᱟᱹᱣᱲᱟᱹ ᱪᱮᱛᱟᱱ ᱨᱤᱧ ᱫᱮᱡ ᱞᱮᱱᱟ᱾ ᱵᱚᱸᱜᱟ ᱵᱩᱨᱩ, ᱟᱛᱳ ᱢᱚᱬᱮ ᱦᱚᱲ ᱟᱨ ᱯᱮᱲᱟ ᱯᱟᱹᱲᱦᱟᱹ ᱠᱚ ᱥᱟᱹᱠᱷᱤ ᱫᱚᱦᱚ ᱠᱟᱛᱮ ᱥᱚᱦᱟᱜᱽ ᱢᱟᱞᱟᱧ ᱮᱯᱮᱢ ᱪᱟᱯᱟᱞ ᱞᱮᱱᱟ᱾ ᱵᱟᱦᱟ ᱞᱤᱫᱟᱹᱧ ᱠᱤᱭᱟᱹ ᱵᱟᱦᱟ᱾ ᱢᱚᱱᱮ ᱞᱤᱫᱟᱹᱧ ᱟᱢᱟᱜ ᱥᱤᱠᱷᱟᱹᱣ ᱞᱮᱠᱟ ᱠᱟᱛᱮ ᱜᱮ ᱥᱟᱡᱟᱣ ᱨᱟᱠᱟᱵᱟᱹᱧ ᱥᱩᱞᱩᱠ ᱜᱷᱟᱨᱚᱸᱡᱽ ᱨᱮᱭᱟᱜ ᱠᱟᱭᱨᱟ ᱵᱟᱠᱷᱳᱞ᱾ ᱢᱮᱱᱠᱷᱟᱱ ᱚᱠᱟ ᱞᱮᱠᱟᱱ ᱦᱚᱲᱟᱜ ᱛᱤ ᱨᱮᱵᱤᱱ ᱪᱟᱞ ᱠᱤᱫᱤᱧᱟ ᱭᱩ? ᱢᱚᱱ ᱚᱱᱛᱚᱨ ᱛᱟᱞᱟᱨᱮ ᱡᱚᱜᱟᱣ ᱡᱚᱛᱚᱱ ᱠᱟᱛᱮ ᱫᱚᱦᱚ ᱞᱮᱫ ᱩᱢᱤᱱ ᱫᱤᱱ ᱨᱮᱱᱟᱜ ᱟᱸᱥ ᱠᱩᱠᱢᱩ ᱵᱤᱱ ᱦᱚᱭᱛᱮ ᱥᱟᱱᱟᱢᱟᱜ ᱞᱟᱹᱫᱩᱵ ᱧᱩᱨᱩᱭᱮᱱᱟ᱾ ᱯᱳᱭᱞᱳ ᱥᱮᱫ ᱫᱩᱧ ᱢᱚᱱᱮᱭᱮᱫ ᱛᱟᱦᱮᱸ, ᱞᱟᱡᱟᱣ ᱛᱮ ᱡᱟᱹᱱᱤᱡ ᱢᱚᱱ ᱚᱱᱛᱚᱨ ᱨᱮᱭᱟᱜ ᱥᱤᱵᱤᱞ ᱠᱟᱛᱷᱟ ᱜᱩᱛᱩ ᱜᱟᱞᱟᱝ ᱠᱟᱛᱮ ᱤᱧ ᱴᱷᱮᱱ ᱵᱟᱭ ᱪᱟᱞ ᱫᱟᱲᱮᱭᱟᱜ ᱠᱟᱱᱟ᱾ ᱢᱮᱱᱠᱷᱟᱱ ᱩᱱᱟᱹᱜ ᱧᱤᱫᱟᱹ ᱢᱤᱫ ᱯᱟᱨᱠᱚᱢ ᱨᱮ ᱜᱤᱛᱤᱡ ᱟᱸᱜᱟ ᱠᱮᱫ ᱨᱮᱦᱚᱸ, ᱯᱚᱦᱟᱨ ᱞᱮᱜᱮᱡ ᱦᱚᱲᱢᱚ ᱡᱚᱠᱷᱚᱱ ᱵᱟᱭ ᱡᱚᱴᱮᱫ ᱞᱮᱫ ᱠᱷᱟᱱ, ᱞᱟᱡᱟᱣ ᱥᱚᱨᱚᱢ ᱫᱮᱭᱟ ᱠᱟᱛᱮ ᱤᱧ ᱜᱮ ᱢᱤᱫ ᱫᱤᱱ ᱫᱩᱞᱟᱹᱲ ᱥᱮᱯᱮᱧ ᱠᱟᱛᱮ ᱟᱡ ᱥᱮᱫ ᱤᱧ ᱞᱟᱦᱟ ᱦᱮᱡ ᱮᱱᱟ᱾ ᱢᱮᱱᱠᱷᱟᱱ ᱞᱟᱹᱭ ᱠᱮᱫᱟᱭ, "ᱱᱚᱛᱮ ᱚᱠᱟ ᱥᱮᱫ ᱮᱢ ᱥᱩᱨ ᱦᱤᱡᱩᱜ ᱠᱟᱱᱟ? ᱦᱟᱱᱛᱮ ᱥᱟᱦᱟ ᱧᱚᱜ ᱠᱟᱛᱮ ᱜᱤᱛᱤᱡ ᱢᱮᱥᱮ᱾" ᱟᱸᱡᱚᱢ ᱠᱟᱛᱮ ᱡᱮᱞᱮᱠᱟ ᱦᱟᱦᱟᱲᱟᱜ ᱞᱤᱱᱟᱹᱧ, ᱚᱱᱠᱟ ᱜᱮ ᱟᱹᱰᱤ ᱟᱹᱰᱤ ᱚᱯᱚᱢᱟᱱᱤᱧ ᱟᱴᱠᱟᱨ ᱠᱮᱫᱟ᱾ ᱪᱮᱫᱟᱜ ᱪᱚᱝ ᱫᱩᱞᱟᱹᱲ ᱥᱮᱯᱮᱧ ᱠᱟᱛᱮᱧ ᱞᱟᱦᱟᱭᱮᱱᱟ᱾ ᱪᱷᱤ! ᱢᱚᱱᱮ ᱞᱤᱫᱟᱹᱧ ᱤᱧ ᱫᱚ ᱡᱟᱹᱱᱤᱡ ᱵᱟᱭ ᱠᱩᱥᱤᱭᱟᱹᱧ ᱠᱟᱱᱟ, ᱚᱱᱟᱛᱮ᱾ ᱢᱮᱱᱠᱷᱟᱱ ᱫᱤᱱ ᱫᱤᱱ ᱛᱮ ᱵᱩᱡᱷᱟᱹᱣ ᱧᱟᱢ ᱠᱤᱫᱟᱹᱧ, ᱩᱱᱤᱭᱟᱜ ᱡᱩᱣᱟᱹᱱ ᱫᱟᱲᱮ ᱜᱮ ᱵᱟᱹᱱᱩᱜ ᱛᱟᱭᱟ᱾ ᱡᱩᱣᱟᱹᱱ ᱦᱚᱲᱢᱚ, ᱢᱚᱱᱮ ᱨᱮᱱᱟᱜ ᱩᱨᱜᱩᱢ ᱮᱞᱟᱝ, ᱫᱩᱞᱟᱹᱲ ᱡᱟᱹᱨᱤᱛᱮ ᱨᱮᱭᱟᱲ ᱨᱮᱭᱟᱜ ᱫᱟᱲᱮ ᱜᱮ ᱵᱟᱹᱱᱩᱜ ᱛᱟᱭᱟ᱾ ᱥᱟᱱᱟᱢᱟᱜ ᱵᱩᱡᱽ ᱵᱟᱰᱟᱭ ᱧᱟᱢ ᱠᱟᱛᱮ ᱵᱷᱟᱵᱽᱱᱟᱭᱮᱱᱟᱹᱧ, ᱱᱤᱛᱚᱜ ᱪᱮᱫ ᱤᱧ ᱪᱤᱠᱟᱹᱭᱟ? ᱢᱚᱱᱮᱨᱮ ᱱᱚᱝᱠᱟ ᱦᱚᱸ ᱦᱮᱡ ᱞᱮᱱᱟ, ᱱᱚᱣᱟ ᱡᱤᱣᱤ ᱜᱮ ᱵᱟᱹᱧ ᱫᱚᱦᱚᱭᱟ᱾ ᱢᱮᱱᱠᱷᱟᱱ ᱩᱭᱦᱟᱹᱨ ᱠᱟᱛᱮᱧ ᱜᱚᱴᱟ ᱠᱮᱫᱟ, ᱵᱟᱝᱟ, ᱪᱟᱸᱫᱚ ᱥᱤᱨᱡᱚᱱ ᱥᱟᱫᱷᱮᱨ ᱢᱟᱹᱱᱢᱤ ᱡᱚᱱᱚᱢ ᱤᱧ ᱛᱮᱫᱚ ᱵᱟᱹᱧ ᱱᱟᱥᱟᱣᱟ᱾ ᱛᱟᱦᱞᱮ ᱪᱮᱫ ᱤᱧ ᱪᱤᱠᱟᱹᱭᱟ? ᱱᱟᱯᱟᱭ ᱡᱚᱢ ᱧᱩ, ᱦᱚᱨᱚᱜ ᱵᱟᱸᱫᱮ ᱛᱮ ᱢᱚᱱᱮ ᱵᱚᱫᱷᱟᱣ ᱠᱟᱛᱮ ᱥᱟᱨᱮᱡ ᱡᱮᱣᱮᱫ ᱡᱤᱭᱚᱱ ᱤᱧᱟᱹᱜ ᱤᱧ ᱠᱷᱮᱢᱟᱣᱟ᱾ ᱢᱮᱱᱠᱷᱟᱱ ᱡᱩᱣᱟᱹᱱ ᱩᱢᱮᱨ ᱦᱚᱲᱢᱚ, ᱢᱚᱱᱮ ᱨᱮᱱᱟᱜ ᱩᱨᱜᱩᱢ ᱮᱞᱟᱝ ᱨᱮᱭᱟᱲ ᱞᱟᱹᱜᱤᱫ ᱛᱮ ᱫᱩᱞᱟᱹᱲ ᱫᱟᱨᱮ ᱨᱮᱱᱟᱜ ᱥᱚᱦᱟᱜ ᱩᱢᱩᱞ ᱞᱟᱹᱠᱛᱤ᱾ ᱢᱟᱹᱱᱢᱤ ᱡᱤᱭᱚᱱ ᱨᱮ ᱡᱚᱢ ᱧᱩ, ᱦᱚᱨᱚᱜ ᱵᱟᱸᱫᱮ ᱞᱮᱠᱟᱜᱮ ᱡᱩᱣᱟᱹᱱ ᱛᱮᱛᱟᱝ ᱴᱮᱴᱣᱟᱥ ᱛᱤᱨᱯᱤᱫ ᱞᱟᱹᱜᱤᱫ ᱡᱩᱨᱤᱭᱟᱜ ᱫᱩᱞᱟᱹᱲ ᱡᱟᱹᱨᱤ ᱨᱮᱭᱟᱜ ᱦᱚᱸ ᱞᱟᱹᱠᱛᱤ᱾ ᱧᱟᱢᱟᱹᱧ ᱚᱠᱟᱨᱮ? ᱜᱚᱴᱟ ᱠᱤᱫᱟᱹᱧ, ᱱᱚᱰᱮ ᱫᱚ ᱵᱟᱹᱧ ᱛᱟᱦᱮᱱᱟ᱾ ᱚᱱᱟᱛᱮ ᱛᱚᱞ ᱞᱮᱱ ᱥᱟᱹᱜᱩᱞ ᱥᱤᱠᱲᱤ ᱨᱟᱪᱟᱜ ᱛᱚᱯᱟᱜ ᱠᱟᱛᱮ ᱡᱟᱶᱟᱭ ᱚᱲᱟᱜ ᱠᱷᱚᱱᱤᱧ ᱚᱰᱚᱠ ᱪᱟᱞᱟᱜ ᱠᱟᱱᱟ᱾ ᱚᱠᱟᱧ ᱪᱟᱞᱟᱜ ᱠᱟᱱᱟ, ᱱᱤᱛᱚᱜ ᱫᱚ ᱚᱦᱚᱧ ᱞᱟᱹᱭ ᱠᱮᱭᱟ᱾ ᱵᱟᱹᱧ ᱵᱟᱲᱟᱭᱟ ᱡᱚᱛᱷᱟᱛᱤᱧ ᱠᱟᱹᱢᱤ ᱠᱮᱫᱟ ᱥᱮ ᱵᱟᱝᱟ᱾ ᱭᱩ, ᱟᱥᱚᱜ ᱟᱹᱧ ᱤᱧᱟᱹᱜ ᱫᱩᱠ ᱫᱚᱥᱟ ᱟᱢᱮᱢ ᱵᱩᱡᱷᱟᱹᱣ ᱫᱟᱲᱮᱭᱟᱜᱼᱟ, ᱪᱮᱫᱟᱜ ᱥᱮ ᱟᱢ ᱦᱚᱸᱛᱚ ᱤᱧᱟᱹᱜ ᱱᱚᱣᱟ ᱩᱢᱮᱨ ᱫᱚᱢ ᱯᱟᱨᱚᱢ ᱦᱮᱡ ᱟᱠᱟᱱᱟ᱾ ᱤᱧ ᱜᱮ ᱨᱟᱦᱞᱟ᱾ ᱪᱤᱴᱷᱤ ᱯᱟᱲᱦᱟᱣ ᱢᱩᱪᱟᱹᱫ ᱠᱟᱛᱮ ᱨᱟᱭᱢᱚᱱᱤ ᱪᱤᱴᱷᱤ ᱥᱟᱠᱟᱢ ᱥᱟᱵ ᱠᱟᱛᱮᱭ ᱛᱷᱤᱨ ᱟᱠᱟᱱᱟ᱾ ᱢᱟᱱᱩ ᱦᱟᱲᱟᱢᱮ ᱠᱩᱞᱤ ᱜᱚᱫ ᱠᱮᱫᱮᱭᱟ, "ᱨᱟᱦᱞᱟ ᱢᱟᱹᱭ ᱪᱮᱫ ᱮ ᱚᱞ ᱟᱠᱟᱫᱟ ᱜᱚ?" ᱨᱟᱭᱢᱚᱱᱤ ᱪᱮᱫ ᱦᱚᱸ ᱵᱟᱭ ᱞᱟᱹᱭ ᱞᱮᱫᱟ᱾ ᱛᱤᱨᱮ ᱥᱟᱵ ᱟᱠᱟᱫ ᱪᱤᱴᱷᱤ ᱥᱟᱠᱟᱢ ᱩᱱᱤᱭ ᱪᱟᱞ ᱟᱫᱮᱭᱟ᱾ ᱢᱟᱱᱩ ᱦᱟᱲᱟᱢ ᱪᱤᱴᱷᱤ ᱥᱟᱠᱟᱢ ᱟᱛᱟᱝ ᱠᱟᱛᱮ ᱠᱚᱭᱚᱜ ᱠᱮᱫᱟᱭ ᱨᱟᱭᱢᱚᱱᱤ ᱥᱮᱫ᱾ ᱤᱱᱟᱹ ᱛᱟᱭᱚᱢ ᱪᱤᱴᱷᱤ ᱥᱟᱠᱟᱢ ᱚᱴᱟᱜ ᱠᱟᱛᱮ ᱯᱟᱲᱦᱟᱣ ᱠᱮᱫᱟᱭ᱾ ᱯᱟᱲᱦᱟᱣ ᱢᱩᱪᱟᱹᱫ ᱠᱟᱛᱮ ᱪᱤᱴᱷᱤ ᱥᱟᱠᱟᱢ ᱵᱷᱟᱸᱡᱮᱫ ᱚᱠᱛᱚ ᱞᱟᱹᱭ ᱠᱮᱫᱟᱭ, "ᱚ, ᱱᱚᱣᱟ ᱵᱮᱯᱟᱨ? ᱱᱚᱣᱟ ᱠᱷᱟᱹᱛᱤᱨ ᱜᱮ ᱛᱟᱦᱞᱮ ᱨᱟᱦᱞᱟ ᱢᱟᱹᱭ..." ᱠᱟᱛᱷᱟ ᱵᱟᱭ ᱢᱩᱪᱟᱹᱫ ᱫᱟᱲᱮᱭᱟᱫᱟ ᱢᱟᱱᱩ ᱦᱟᱲᱟᱢ᱾ ᱨᱟᱭᱢᱩᱱᱤ ᱨᱟᱹᱜᱤ ᱥᱟᱞᱟᱜ ᱰᱟᱴᱟ ᱜᱮᱨ ᱠᱟᱛᱮ ᱞᱟᱹᱭ ᱠᱮᱫᱟᱭ, "ᱩᱱᱤ ᱵᱮᱴᱜᱟ ᱡᱟᱶᱟᱭ ᱫᱚ ᱵᱟᱹᱧ ᱟᱲᱟᱜᱮᱭᱟ᱾ ᱩᱱᱤ ᱠᱷᱟᱹᱛᱤᱨ ᱜᱮ ᱢᱟᱹᱭ ᱫᱚ ᱚᱲᱟᱜ ᱠᱷᱚᱱᱮ ᱩᱰᱩᱠ ᱪᱟᱞᱟᱣ ᱮᱱ ᱛᱤᱧᱟ ᱜᱳ᱾ ᱦᱟᱭ ᱦᱟᱭ ᱢᱟᱥᱮ!" ᱢᱮᱫ ᱫᱟᱜ ᱯᱮᱲᱮ ᱯᱮᱲᱮ ᱜᱚᱫ ᱮᱱ ᱛᱟᱭᱟ᱾ "ᱦᱟᱯᱮ ᱦᱟᱯᱮ, ᱵᱚᱦᱚᱜ ᱟᱞᱚᱢ ᱞᱚᱞᱚᱭ ᱛᱟᱢᱟ᱾" "ᱵᱟᱹᱧ ᱞᱚᱞᱚᱭᱟ ᱢᱟᱱᱮ? ᱪᱮᱫᱟᱜ ᱵᱟᱹᱧ ᱞᱚᱞᱚᱭᱟ? ᱚᱠᱚᱭ ᱞᱮᱠᱟᱱ ᱦᱚᱲ ᱛᱷᱤᱨ ᱨᱮᱭ ᱛᱟᱦᱮᱸ ᱫᱟᱲᱮᱭᱟᱜᱼᱟ? ᱵᱮᱴᱜᱟ ᱨᱟᱯᱟᱜ ᱫᱚ ᱚᱱᱠᱟᱱ ᱨᱳᱜᱽ ᱟᱡᱟᱨ ᱢᱮᱱᱟᱜᱼᱟ ᱵᱟᱲᱟᱭ ᱠᱟᱛᱮ ᱦᱚᱸ ᱡᱟᱝᱢᱮᱢ ᱵᱟᱯᱞᱟ ᱤᱫᱤ ᱠᱮᱫᱮᱭᱟ᱾ ᱠᱷᱟᱹᱞᱤ ᱠᱷᱟᱹᱞᱤ ᱢᱤᱫᱴᱟᱝ ᱦᱟᱨᱟ ᱛᱚᱨᱟ ᱠᱩᱲᱤ ᱜᱤᱫᱽᱨᱟᱹᱣᱟᱜ ᱟᱹᱠᱤᱨ ᱡᱤᱭᱚᱱ ᱵᱚᱨᱵᱟᱫ ᱠᱮᱫ ᱛᱟᱭᱟᱢ᱾" "ᱦᱮᱸ, ᱚᱱᱠᱟᱱ ᱨᱳᱜᱽ ᱢᱮᱱᱟᱜ ᱛᱟᱭᱟ ᱵᱟᱲᱟᱭ ᱠᱟᱛᱮ ᱵᱟᱝ ᱵᱟᱯᱞᱟ ᱞᱮᱱᱠᱷᱟᱱ ᱜᱮ ᱵᱩᱜᱤ ᱠᱚᱜᱼᱟ, ᱱᱚᱣᱟ ᱫᱚ ᱥᱟᱹᱨᱤ ᱠᱟᱛᱷᱟ᱾ ᱱᱟᱜᱼᱟᱭ ᱟᱸᱡᱚᱢ ᱢᱮ ᱜᱳ, ᱟᱵᱚ ᱥᱟᱶᱛᱟ ᱨᱮᱱ ᱡᱟᱦᱟᱸᱭ ᱦᱚᱲ ᱜᱮ ᱟᱠᱚᱣᱟᱜ ᱨᱳᱜᱽ ᱟᱡᱟᱨ ᱩᱠᱩ ᱫᱚᱦᱚᱭ ᱨᱮᱭᱟᱜ ᱜᱮᱠᱚ ᱨᱤᱠᱟᱹᱭᱟ᱾ ᱱᱚᱣᱟ ᱢᱟ ᱞᱟᱡᱟᱣ ᱯᱟᱲᱟ ᱨᱮᱱᱟᱜ ᱠᱟᱱᱟ᱾ ᱟᱨ ᱞᱟᱡᱟᱣ ᱠᱷᱟᱹᱛᱤᱨ ᱜᱮ ᱟᱭᱳ ᱵᱟᱵᱟ ᱥᱮ ᱮᱴᱟᱜ ᱡᱟᱦᱟᱸᱭ ᱴᱷᱮᱱ ᱦᱚᱸ ᱵᱟᱭ ᱞᱟᱹᱭ ᱟᱠᱟᱫᱟ᱾ ᱟᱨ ᱰᱟᱠᱛᱟᱨ ᱴᱷᱮᱱ ᱦᱚᱸ ᱵᱟᱭ ᱪᱤᱠᱤᱛᱥᱟ ᱦᱚᱪᱚ ᱟᱠᱟᱱᱟ᱾ ᱢᱮᱱᱠᱷᱟᱱ ᱱᱚᱣᱟ ᱨᱳᱜᱽ ᱫᱚ ᱛᱤᱠᱤᱪᱷᱟ ᱦᱚᱪᱚ ᱞᱮᱠᱷᱟᱱ ᱜᱮ ᱵᱩᱜᱤ ᱩᱛᱟᱹᱨᱚᱜᱼᱟ ᱟᱨ ᱥᱩᱞᱩᱠ ᱜᱷᱟᱨᱚᱸᱡᱽ ᱡᱤᱭᱚᱱ ᱦᱚᱸ ᱵᱤᱛᱟᱹᱣ ᱜᱟᱱᱚᱜᱼᱟ᱾ ᱱᱤᱛᱚᱜ ᱟᱞᱟᱝᱟᱜ ᱯᱩᱭᱞᱩ ᱠᱟᱹᱢᱤ ᱦᱩᱭᱩᱜ ᱠᱟᱱᱟ ᱨᱟᱦᱞᱟᱹ ᱢᱟᱹᱭ ᱯᱟᱸᱡᱟ ᱧᱟᱢ ᱠᱟᱛᱮ ᱡᱟᱶᱟᱭ ᱚᱲᱟᱜ ᱛᱮ ᱤᱫᱤ ᱦᱚᱴᱚ ᱠᱟᱭ ᱦᱩᱭᱩᱜᱼᱟ᱾ ᱤᱱᱟᱹ ᱛᱟᱭᱚᱢ ᱵᱷᱟᱜᱮ ᱰᱟᱠᱛᱟᱨ ᱴᱷᱮᱱ ᱡᱟᱶᱟᱭ ᱛᱤᱠᱤᱪᱷᱟ ᱦᱚᱪᱚ ᱠᱟᱛᱮ ᱨᱳᱜᱽ ᱠᱷᱚᱱ ᱯᱷᱟᱹᱨᱭᱟᱹ ᱦᱚᱪᱚᱭ ᱦᱩᱭᱩᱜᱼᱟ᱾ ᱮᱸᱰᱮᱠᱷᱟᱱ ᱜᱮ ᱨᱟᱹᱥᱠᱟᱹ ᱥᱟᱞᱟᱜ ᱥᱚᱝᱥᱟᱨ ᱡᱤᱭᱚᱱ ᱠᱤᱱ ᱵᱤᱛᱟᱹᱣ ᱫᱟᱲᱮᱭᱟᱜᱼᱟ᱾ ᱢᱟᱱᱩ ᱦᱟᱲᱟᱢ ᱢᱤᱫ ᱞᱮᱛᱟᱲ ᱱᱚᱣᱟ ᱠᱟᱛᱷᱟ ᱠᱚ ᱞᱟᱹᱭ ᱠᱟᱛᱮ ᱨᱟᱭᱢᱩᱱᱤᱭ ᱢᱮᱛᱟᱫᱮᱭᱟ, "ᱮ ᱜᱳ, ᱫᱮᱱ ᱥᱮ ᱫᱟᱜ ᱢᱟᱹᱰᱤ ᱞᱚ ᱜᱚᱫ ᱟᱹᱧ ᱢᱮ᱾ ᱡᱚᱢ ᱡᱤᱨᱟᱹᱣ ᱵᱟᱲᱟ ᱠᱟᱛᱮ ᱟᱨᱦᱚᱸ ᱨᱟᱦᱞᱟ ᱢᱟᱹᱭ ᱯᱟᱸᱡᱟᱧ ᱩᱰᱩᱠᱚᱜᱼᱟ᱾" ᱤᱛᱟᱹ ᱥᱟᱱᱛᱟᱞᱤ ᱤᱭᱩᱴᱤᱭᱩᱵᱽ ᱪᱮᱱᱮᱞ ᱠᱷᱚᱱ ᱥᱟᱱᱟᱢ ᱠᱚ ᱡᱚᱦᱟᱨ᱾ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱟᱛᱮ ᱥᱟᱱᱛᱟᱲᱤ ᱥᱟᱶᱦᱮᱫ ᱦᱟᱨᱟ ᱵᱩᱨᱩ ᱨᱮ ᱤᱛᱟᱹ ᱯᱟᱛᱷᱟᱢ ᱜᱚᱲᱚ ᱮᱢᱟᱭ ᱛᱟᱵᱚᱱ ᱯᱮ᱾ Your subscription is to help to your Santali language.